ᱵᱟᱹᱱᱩᱜ᱾ ᱤᱭᱩᱮᱱᱳ ᱨᱮᱱᱟᱜ ᱫᱮᱠᱷ ᱨᱮᱠᱷ ᱛᱮ, ᱤᱭᱩᱮᱱᱳ ᱟᱜ ᱠᱩᱨᱩᱢᱩᱴᱩ ᱛᱮ ᱡᱟᱦᱟᱸ ᱜᱚᱲᱚ ᱥᱚᱯᱚᱦᱚᱫ, ᱡᱟᱦᱟᱸ ᱜᱞᱳᱵᱟᱞ ᱤᱠᱳᱱᱚᱢᱤᱠ ᱢᱮᱱᱟᱜ, ᱚᱱᱟ ᱜᱞᱳᱵᱟᱞ ᱤᱠᱳᱱᱚᱢᱤᱠ ᱨᱮᱱᱟᱜ ᱦᱤᱥᱥᱟᱹ ᱦᱚᱸ ᱡᱟᱛᱮ ᱯᱨᱚᱛᱮᱠ ᱫᱤᱥᱚᱢ ᱥᱟᱶ ᱥᱟᱶᱛᱮ ᱵᱷᱟᱨᱚᱛ ᱵᱚᱨᱥᱚ ᱦᱚᱸᱠᱚ ᱧᱟᱢ, ᱱᱚᱣᱟ ᱵᱟᱠᱷᱨᱟ ᱡᱮ ᱵᱷᱟᱨᱚᱛ ᱵᱚᱨᱥᱚ ᱠᱷᱚᱡ ᱤᱱᱰᱤᱡᱤᱱᱟᱥ ᱦᱚᱲᱟᱜ ᱨᱤᱯᱳᱨᱴ ᱤᱫᱤ ᱠᱚ ᱨᱮᱱᱟᱜ ᱥᱮ ᱱᱩᱠᱩ ᱨᱮᱱ ᱯᱨᱚᱛᱤᱱᱤᱫᱷᱤ ᱡᱮ ᱚᱸᱰᱮ ᱥᱮᱴᱮᱨᱚᱜ, ᱱᱚᱣᱟ ᱫᱷᱟᱹᱵᱤᱡ ᱵᱷᱟᱨᱚᱛ ᱵᱚᱨᱥᱚ ᱨᱮᱱ ᱦᱚᱲ ᱠᱩᱞ ᱛᱮ ᱞᱟᱹᱜᱤᱫ, ᱩᱱᱤ ᱵᱷᱮᱡᱟᱭ ᱞᱟᱹᱜᱤᱫ ᱥᱟᱯᱲᱟᱣ ᱵᱟᱹᱱᱩᱜ ᱠᱚᱣᱟ, ᱛᱚᱭᱟᱨ ᱜᱮ ᱵᱟᱹᱱᱩᱜ ᱠᱚᱣᱟ᱾ ᱛᱚ ᱱᱤᱭᱟᱹᱛᱮ ᱟᱵᱚ ᱵᱷᱟᱨᱚᱛ ᱵᱚᱨᱥᱚ ᱨᱮᱱ ᱡᱟᱦᱟᱸᱭ ᱥᱟᱥᱚᱠ, ᱱᱩᱠᱩ ᱠᱚᱣᱟᱜ ᱪᱚᱨᱤᱛᱨᱚ ᱵᱚᱱ ᱚᱱᱩᱢᱟᱱ ᱫᱟᱲᱮᱭᱟᱜ ᱠᱟᱱᱟ ᱡᱮ ᱟᱵᱚ ᱠᱚ ᱪᱮᱛᱟᱱ ᱨᱮ ᱩᱱᱠᱩᱣᱟᱜ ᱪᱮᱫ ᱞᱮᱠᱟᱱ ᱢᱚᱱ ᱢᱟᱱᱥᱤᱠ ᱛᱟᱦᱮᱱᱟ᱾ ᱮᱠᱮ ᱛᱚ ᱛᱤᱦᱤᱧ ᱥᱟᱫᱷᱤᱱᱚᱛᱟ ᱨᱮᱱᱟᱜ ᱯᱨᱟᱭ 78 ᱵᱚᱪᱷᱚᱨ ᱵᱷᱟᱨᱚᱛ ᱵᱚᱨᱥᱚ ᱦᱩᱭᱱᱟ, ᱛᱚᱛᱷᱟᱠᱚᱛᱷᱤᱛᱚ ᱥᱟᱫᱷᱤᱱᱚᱛᱟ ᱨᱮᱱᱟᱜ ᱵᱷᱟᱨᱚᱛ ᱨᱮᱱ, ᱵᱷᱟᱨᱚᱛ ᱥᱚᱨᱠᱟᱨ ᱠᱚᱣᱟᱜ ᱱᱤᱡᱚᱥᱥᱚ ᱩᱫᱽᱫᱳᱜᱽ ᱛᱮ ᱫᱤᱥᱚᱢ ᱨᱮᱱ ᱤᱱᱰᱤᱡᱤᱱᱟᱥ ᱠᱚ ᱩᱛᱱᱟᱹᱣ ᱨᱟᱠᱟᱵ ᱠᱚ ᱨᱮᱱᱟᱜ ᱛᱚ ᱠᱳᱱᱳ ᱨᱚᱠᱚᱢ ᱯᱨᱚᱭᱟᱥ ᱯᱨᱚᱪᱮᱥᱴᱟ ᱚᱱᱠᱟ ᱵᱟᱝ ᱧᱮᱞᱚᱜᱚᱜ ᱠᱟᱱᱟ᱾ ᱤᱱᱴᱟᱨᱱᱮᱥᱱᱟᱞ ᱞᱮᱵᱮᱞ ᱠᱷᱚᱱ ᱦᱚᱸ ᱡᱟᱛᱮ ᱡᱟᱦᱟᱸ ᱞᱮᱠᱟᱱᱟᱜ ᱵᱮᱱᱤᱯᱷᱤᱴ ᱥᱮ ᱜᱚᱲᱚ ᱜᱚᱯᱚᱲᱚ ᱧᱟᱢ ᱠᱟᱛᱮ ᱱᱚᱣᱟ ᱫᱤᱥᱚᱢ ᱨᱮᱱ ᱤᱱᱰᱤᱡᱤᱱᱟᱥ ᱠᱚ ᱡᱟᱛᱮ ᱠᱚ ᱞᱟᱦᱟᱜ ᱢᱟ, ᱱᱚᱣᱟ ᱦᱚᱸ ᱱᱚᱣᱟ ᱫᱤᱥᱚᱢ ᱨᱮᱱ ᱵᱨᱟᱦᱢᱚଣ୍ୟᱵᱟᱫᱤ ᱥᱟᱥᱚᱠ ᱵᱚᱨᱜᱚ ᱠᱚ ᱛᱤᱦᱤᱧ ᱫᱷᱟᱹᱵᱤᱡ ᱵᱟᱠᱚ ᱠᱷᱚᱡᱚᱜᱚᱜ ᱠᱟᱱᱟ᱾ ᱛᱚ ᱱᱤᱱ ᱢᱟᱨᱟᱝ ᱫᱷᱳᱠᱟᱵᱟᱡᱤ ᱟᱵᱚ ᱫᱤᱥᱚᱢ ᱨᱮᱱ ᱤᱱᱰᱤᱡᱤᱱᱟᱥ ᱠᱚ ᱛᱚᱛᱷᱟ ᱵᱷᱟᱨᱚᱛ ᱵᱚᱨᱥᱚ ᱨᱮᱱ ᱤᱱᱰᱤᱡᱤᱱᱟᱥ ᱠᱚ ᱥᱟᱞᱟᱜ ᱦᱩᱭᱩᱜᱚᱜ ᱠᱟᱱᱟ, ᱱᱤᱱ ᱢᱟᱨᱟᱝ ᱫᱷᱳᱠᱟᱵᱟᱡᱤ, ᱱᱤᱱ ᱢᱟᱨᱟᱝ ᱠᱷᱮᱞ ᱛᱟᱢᱟᱥᱟ ᱪᱟᱞᱟᱜ ᱠᱟᱱᱟ᱾ ᱱᱚᱣᱟ ᱫᱤᱥᱚᱢ ᱨᱮᱱ ᱡᱟᱦᱟᱸᱭ ᱵᱨᱟᱦᱢᱚଣ୍ୟᱵᱟᱫᱤ ᱥᱟᱥᱚᱠ ᱵᱚᱨᱜᱚ ᱢᱮᱱᱟᱜ ᱠᱚᱣᱟ, ᱱᱩᱠᱩ ᱱᱤᱱ ᱢᱟᱨᱟᱝ ᱠᱷᱮᱞ ᱛᱟᱢᱟᱥᱟ ᱠᱟᱛᱮ ᱟᱵᱚ ᱫᱟᱵᱟᱣ ᱫᱚᱦᱚ ᱠᱚ ᱨᱮᱱᱟᱜ, ᱟᱵᱚ ᱞᱟᱛᱟᱨ ᱨᱮ ᱫᱟᱵᱮ ᱠᱩᱪᱞᱮ ᱫᱚᱦᱚ ᱵᱚᱱ ᱨᱮᱱᱟᱜ ᱠᱩᱨᱩᱢᱩᱴᱩ ᱠᱚ ᱪᱟᱞᱟᱣ ᱮᱫᱟ᱾ ᱛᱚ ᱱᱤᱝᱠᱟ ᱠᱟᱛᱮ ᱯᱨᱚᱛᱷᱚᱢ 1994 ᱨᱮ ᱡᱟᱦᱟᱸ 93 ᱨᱮ ᱯᱟᱥ ᱟᱠᱟᱱ ᱰᱨᱟᱯᱷᱴ ᱠᱚ ᱪᱷᱟᱹᱴᱭᱟᱹᱨ ᱠᱮᱫᱟ, ᱜᱷᱳᱥᱚᱱᱟ ᱠᱮᱫᱟ ᱠᱚ, ᱡᱟᱦᱟᱸ 93 ᱨᱮ ᱚᱞᱨᱮᱰᱤ ᱚᱱᱩᱢᱳᱫᱚᱱᱮ ᱧᱟᱢ ᱟᱠᱟᱫ ᱛᱟᱦᱮᱱᱟ ᱡᱮᱱᱟᱨᱮᱞ ᱮᱥᱮᱢᱵᱞᱤ, ᱤᱭᱩᱮᱱᱳ ᱨᱮᱱᱟᱜ ᱡᱮᱱᱟᱨᱮᱞ ᱮᱥᱮᱢᱵᱞᱤ ᱨᱮ᱾ ᱚᱱᱟ ᱡᱚᱠᱷᱚᱱ 1994 ᱨᱮᱱᱟᱜ 9 ᱟᱜᱚᱥᱴ ᱦᱤᱞᱳᱜ ᱚᱱᱟ ᱰᱨᱟᱯᱷᱴ ᱠᱚ ᱯᱟᱵᱽᱞᱤᱥ ᱠᱮᱫᱟ, ᱥᱟᱨᱟ ᱫᱤᱥᱚᱢ ᱠᱚ ᱪᱷᱟᱹᱴᱭᱟᱹᱨ ᱠᱮᱫᱟ ᱮᱵᱚᱝ ᱤᱱᱟᱹ ᱦᱤᱞᱳᱜ ᱠᱚ ᱜᱷᱳᱥᱚᱱᱟ ᱠᱮᱫᱟ ᱯᱨᱚᱛᱮᱠ ᱵᱚᱪᱷᱚᱨ ᱤᱭᱩᱮᱱᱳ ᱨᱮᱱ ᱡᱟ ᱥᱚᱫᱚᱥᱥᱚ ᱨᱟᱥᱴᱨᱚ ᱢᱮᱱᱟᱜ ᱠᱚᱣᱟ, ᱵᱚᱨᱛᱚᱢᱟᱱ ᱥᱚᱢᱚᱭ ᱨᱮ 193ᱴᱤ ᱫᱤᱥᱚᱢ ᱤᱭᱩᱮᱱᱳ ᱨᱮᱱ ᱥᱚᱫᱚᱥᱥᱚ ᱨᱟᱥᱴᱨᱚ ᱠᱟᱱᱟ, ᱯᱨᱚᱛᱮᱠ ᱫᱤᱥᱚᱢ ᱚᱱᱟ ᱤᱭᱩᱮᱱᱳ ᱨᱮᱱᱟᱜ ᱨᱮᱡᱩᱞᱮᱥᱚᱱ ᱚᱠᱠᱷᱚᱨᱮ ᱚᱠᱠᱷᱚᱨᱮ ᱠᱚ ᱯᱟᱞᱚᱱᱟ᱾ ᱮᱵᱚᱝ ᱩᱯᱚᱥᱛᱷᱤᱛ 193ᱴᱤ ᱫᱤᱥᱚᱢ ᱵᱷᱤᱛᱨᱤ ᱨᱮ ᱢᱮᱠᱥᱤᱢᱟᱢ ᱫᱤᱥᱚᱢ ᱚᱱᱟ UNO ᱨᱮᱱᱟᱜ ᱡᱟᱦᱟᱸ ᱨᱮᱡᱩᱞᱮᱥᱚᱱ, ᱚᱱᱟ ᱨᱮᱡᱩᱞᱮᱥᱚᱱ ᱪᱮᱛᱟᱱ ᱨᱮ ᱥᱟᱛ ᱥᱚᱢᱢᱚᱛᱤ ᱜᱮᱯᱚᱱ ᱢᱟᱫᱽᱫᱷᱚᱢ ᱛᱮ ᱥᱳᱭ ᱥᱟᱠᱠᱷᱚᱨ ᱦᱚᱸᱠᱚ ᱯᱨᱚᱫᱟᱱ ᱠᱮᱫᱟ᱾ ᱠᱮᱵᱚᱞ ᱢᱟᱛᱨᱚ ᱯᱩᱱᱭᱟ ᱫᱤᱥᱚᱢ, ᱤᱱᱴᱟᱨᱱᱮᱥᱱᱟᱞᱤ ᱯᱩᱱᱭᱟ ᱫᱤᱥᱚᱢ ᱛᱟᱦᱮᱸ ᱠᱟᱱᱟ ᱡᱟᱦᱟᱸ UNO resolution ᱯᱨᱚᱛᱷᱚᱢ ᱠᱚ ᱵᱤᱨᱳᱫᱷ ᱞᱮᱫᱟ᱾ ᱫᱷᱟᱹᱨᱛᱤ ᱨᱮᱱᱟᱜ ᱯᱩᱱᱭᱟ ᱫᱤᱥᱚᱢ ᱡᱟᱦᱟᱸ ᱫᱚ UNO ᱨᱮᱱᱟᱜ ᱨᱮᱡᱩᱞᱮᱥᱚᱱ ᱯᱨᱚᱛᱷᱚᱢ ᱠᱚ ᱵᱤᱨᱳᱫᱷ ᱞᱮᱫᱟ᱾ ᱟᱨ ᱩᱱᱠᱩ ᱫᱤᱥᱚᱢ ᱫᱚ ᱦᱩᱭᱩᱜ ᱠᱟᱱᱟ ᱢᱤᱫᱴᱮᱱ ᱚᱥᱴᱨᱮᱞᱤᱭᱟ, ᱟᱢᱮᱨᱤᱠᱟ, ᱱᱤᱣᱡᱤᱞᱮᱱᱰ, ᱱᱚᱝᱠᱟ ᱠᱟᱛᱮ ᱟᱨ ᱢᱤᱫᱴᱮᱱ ᱫᱤᱥᱚᱢ ᱢᱮᱱᱟᱭᱟ, ᱡᱟᱭᱦᱳᱠ ᱩᱱᱤᱭᱟᱜ ᱱᱤᱭᱟᱹ ᱢᱩᱦᱩᱨᱛ ᱨᱮ ᱧᱩᱛᱩᱢ ᱵᱟᱝ ᱦᱤᱡᱩᱜᱚᱜ ᱠᱟᱱᱟ, ᱵᱟᱝ ᱫᱤᱥᱟᱹᱜ ᱠᱟᱱᱟ᱾ ᱛᱚ ᱱᱚᱝᱠᱟ ᱠᱟᱛᱮ ᱯᱩᱱᱭᱟ ᱫᱤᱥᱚᱢ ᱮ ᱛᱟᱦᱮᱸ ᱠᱟᱱᱟ, ᱚᱥᱴᱨᱮᱞᱤᱭᱟ, ᱟᱢᱮᱨᱤᱠᱟ, ᱱᱤᱣᱡᱤᱞᱮᱱᱰ, ᱚᱱᱟ ᱥᱟᱶᱛᱮ ᱟᱨ ᱢᱤᱫᱴᱮᱱ ᱫᱤᱥᱚᱢ ᱮ ᱛᱟᱦᱮᱸ ᱠᱟᱱᱟ ᱠᱟᱱᱟᱰᱟ᱾ ᱩᱱᱤ ᱫᱤᱥᱚᱢ ᱨᱮᱱᱟᱜ ᱧᱩᱛᱩᱢ ᱢᱮᱱᱟᱜᱼᱟ ᱠᱟᱱᱟᱰᱟ᱾ ᱠᱟᱱᱟᱰᱟ, ᱚᱥᱴᱨᱮᱞᱤᱭᱟ, ᱟᱢᱮᱨᱤᱠᱟ ᱮᱵᱚᱝ ᱱᱤᱣᱡᱤᱞᱮᱱᱰ, ᱱᱚᱣᱟ ᱯᱩᱱᱭᱟ ᱫᱤᱥᱚᱢ ᱯᱨᱚᱛᱷᱚᱢ UN resolution ᱪᱮᱛᱟᱱ ᱨᱮ ᱵᱤᱨᱳᱫᱷ ᱠᱚ ᱯᱨᱚᱫᱚᱨᱥᱚᱱ ᱞᱮᱫᱟ, ᱚᱨᱛᱷᱟᱛ ᱚᱱᱟ ᱨᱮ ᱥᱚᱢᱢᱚᱛᱤ ᱵᱟᱠᱚ ᱮᱢ ᱞᱮᱫᱟ᱾ ᱛᱚ ᱯᱚᱨᱚᱵᱚᱨᱛᱤ ᱥᱚᱢᱚᱭ ᱡᱚᱠᱷᱚᱱ ᱤᱱᱴᱟᱨᱱᱮᱥᱱᱟᱞᱤ ᱪᱟᱯ ᱚᱱᱟ ᱠᱚ ᱫᱤᱥᱚᱢ ᱨᱮ ᱪᱟᱞᱟᱣ ᱮᱱᱟ, ᱚᱱᱟ ᱠᱚ ᱫᱤᱥᱚᱢ ᱨᱮᱱ ᱨᱟᱥᱴᱨᱚ ᱱᱟᱭᱚᱠ ᱦᱚᱸ UNO ᱴᱷᱮᱱ ᱠᱟᱴᱟ ᱠᱩᱴᱵᱩᱨ ᱠᱟᱛᱮ ᱠᱷᱚᱢᱟ ᱠᱚᱭ ᱦᱩᱭ ᱟᱠᱟᱱ ᱛᱟᱠᱚᱣᱟ ᱮᱵᱚᱝ ᱯᱚᱨᱚᱵᱚᱨᱛᱤ ᱨᱮ ᱚᱱᱟ UN ᱨᱮᱱᱟᱜ ᱨᱮᱡᱩᱞᱮᱥᱚᱱ ᱪᱮᱛᱟᱱ ᱨᱮ ᱥᱚᱢᱢᱚᱛᱤ ᱮᱢ ᱦᱩᱭ ᱟᱠᱟᱱ ᱛᱟᱠᱚᱣᱟ᱾ ᱛᱟᱦᱞᱮ ᱟᱵᱚ ᱵᱚᱱ ᱚᱱᱩᱢᱟᱱ ᱫᱟᱲᱮᱭᱟᱜ ᱠᱟᱱᱟ ᱡᱮ UN ᱨᱮᱱᱟᱜ ᱡᱟᱦᱟᱸ ᱥᱤᱫᱽᱫᱷᱟᱱᱛᱚ, UN ᱨᱮᱱᱟᱜ ᱡᱟᱦᱟᱸ ᱥᱚᱝᱵᱤᱫᱷᱟᱱ, UN ᱨᱮᱱᱟᱜ ᱡᱟᱦᱟᱸ ᱰᱨᱟᱯᱷᱴ, ᱚᱱᱟ ᱛᱤᱱᱟᱹᱜ ᱢᱚᱦᱚᱛᱛᱚᱯᱩᱨᱱᱚ, ᱜᱩᱨᱩᱛᱛᱚᱯᱩᱨᱱᱚ ᱮᱵᱚᱝ ᱛᱤᱱᱟᱹᱜ ᱯᱨᱚᱵᱷᱟᱵᱽᱥᱟᱞᱤ ᱰᱨᱟᱯᱷᱴ ᱠᱟᱱᱟ, ᱱᱤᱭᱟᱹᱛᱮ ᱟᱵᱚ ᱵᱚᱱ ᱟᱱᱫᱟᱡᱟ ᱫᱟᱲᱮᱭᱟᱜ ᱠᱟᱱᱟ ᱱᱤᱭᱟᱹ ᱩᱫᱟᱦᱚᱨᱚᱱ ᱢᱟᱫᱽᱫᱷᱚᱢ ᱛᱮ᱾ ᱡᱟᱦᱟᱸ ᱫᱚ ᱫᱤᱥᱚᱢ ᱨᱮᱱ ᱛᱟᱵᱚᱲ ᱛᱟᱵᱚᱲ ᱥᱚᱠᱛᱤᱥᱟᱞᱤ ᱫᱤᱥᱚᱢ America, Australia, Canada, New Zealand ᱞᱮᱠᱟᱱ ᱠᱚ ᱠᱚ ᱵᱤᱨᱳᱫᱷ ᱞᱮᱫᱟ, ᱩᱱᱠᱩ ᱵᱤᱨᱳᱫᱷ ᱵᱟᱝ ᱠᱚ ᱴᱤᱠᱟᱹᱣ ᱫᱟᱲᱮᱭᱟᱫᱟ, ᱵᱟᱝ ᱠᱚ ᱥᱟᱵ ᱫᱚᱦᱚ ᱫᱟᱲᱮᱭᱟᱫᱟ ᱟᱠᱚᱣᱟᱜ ᱵᱤᱨᱳᱫᱷ᱾ ᱯᱚᱨᱚᱵᱚᱨᱛᱤ UN ᱴᱷᱮᱱ ᱠᱟᱴᱟ ᱨᱮ ᱰᱚᱵᱚᱜ ᱠᱟᱛᱮ ᱠᱷᱚᱢᱟ ᱠᱚᱭ ᱦᱩᱭ ᱟᱠᱟᱱ ᱛᱟᱠᱚᱣᱟ ᱮᱵᱚᱝ UN resolution ᱪᱮᱛᱟᱱ ᱨᱮ ᱥᱚᱢᱢᱚᱛᱤ ᱜᱮᱯᱚᱱ᱾ ᱵᱤᱥᱥᱚ ᱨᱮᱱᱟᱜ ᱤᱛᱤᱦᱟᱥ ᱡᱩᱫᱤ ᱟᱵᱚ ᱵᱚᱱ ᱚᱫᱽᱫᱷᱚᱭᱚᱱᱟ, ᱛᱚ ᱛᱮᱦᱮᱧ ᱫᱷᱟᱹᱵᱤᱡ ᱦᱚᱸ ᱟᱭᱢᱟ ᱫᱤᱥᱚᱢ ᱜᱮ ᱚᱱᱟ ᱫᱤᱥᱚᱢ ᱨᱮᱱ ᱤᱱᱰᱤᱡᱤᱱᱟᱥ ᱠᱚ ᱵᱟᱝ ᱠᱚ ᱨᱟᱡᱚᱜ ᱠᱟᱱᱟ, ᱵᱚᱨᱚᱝ ᱮᱴᱟᱜ ᱵᱤᱫᱮᱥᱤ ᱯᱷᱚᱨᱮᱱᱟᱨᱥ ᱠᱚ ᱨᱟᱡᱚᱜ ᱠᱟᱱᱟ᱾ ᱛᱚ ᱵᱷᱟᱨᱚᱛ ᱵᱚᱨᱥᱚ ᱨᱮᱱ ᱡᱟᱦᱟᱸᱭ ᱵᱚᱨᱛᱚᱢᱟᱱ ᱥᱟᱥᱚᱠ ᱠᱟᱱ ᱠᱚ,